ᱡᱚᱦᱟᱨ ᱥᱟᱱᱟᱢ ᱫᱮᱥ ᱫᱤᱥᱚᱢ ᱱᱤᱭᱩᱡᱽ ᱧᱮᱧᱮᱞᱤᱭᱟᱹ ᱠᱚ, ᱟᱥᱚᱜ ᱟᱹᱧ ᱥᱟᱱᱟᱢ ᱜᱮ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱱᱚᱣᱟ ᱫᱮᱥ ᱫᱤᱥᱚᱢ ᱱᱤᱭᱩᱡᱽ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱫᱚᱧ ᱤᱫᱤᱭᱮᱫ ᱯᱮᱭᱟ ᱯᱚᱪᱷᱤᱢ ᱵᱟᱝᱞᱟ ᱨᱮᱱᱟᱜ ᱠᱳᱪᱵᱤᱦᱟᱨ᱾ ᱠᱳᱪᱵᱤᱦᱟᱨ ᱱᱟᱜᱟᱨ ᱨᱮ ᱢᱤᱫ ᱱᱟᱜᱟᱢᱟᱱᱟᱜ ᱡᱟᱭᱜᱟ ᱢᱮᱱᱟᱜᱼᱟ, ᱚᱱᱟ ᱫᱚ ᱦᱩᱭᱩᱜ ᱠᱟᱱᱟ ᱨᱟᱡᱽ ᱵᱟᱠᱷᱳᱞ᱾ ᱱᱚᱣᱟ ᱨᱟᱡᱽ ᱵᱟᱠᱷᱳᱞ ᱫᱚ 1887 ᱥᱟᱹᱦᱤᱛ ᱨᱮ ᱨᱟᱡᱟ ᱱᱨᱤᱯᱮᱱᱫᱨᱚ ᱱᱟᱨᱟᱭᱚᱱ ᱥᱟᱥᱚᱱ ᱚᱠᱛᱚ ᱨᱮ ᱵᱮᱱᱟᱣ ᱞᱮᱱᱟ᱾ ᱱᱚᱣᱟ ᱫᱚ ᱱᱤᱛᱚᱜ ᱵᱷᱟᱨᱚᱛ ᱥᱚᱨᱠᱟᱨᱟᱜ ᱟᱸᱜᱚᱪ ᱨᱮ ᱢᱮᱱᱟᱜᱼᱟ ᱟᱨ ᱛᱩᱢᱟᱹᱞᱟᱝ ᱜᱟᱲ ᱥᱮ ᱥᱚᱝᱜᱨᱚᱦᱟᱞᱚᱭ ᱥᱮ ᱢᱮᱱ ᱢᱮ ᱢᱤᱭᱩᱡᱤᱭᱟᱢ ᱞᱮᱠᱟᱛᱮ ᱠᱚ ᱨᱟᱠᱷᱟ ᱫᱚᱦᱚ ᱟᱠᱟᱫᱼᱟ᱾ ᱱᱚᱣᱟ ᱨᱟᱡᱽ ᱵᱟᱠᱷᱳᱞ ᱧᱮᱧᱮᱞ ᱥᱮᱱᱚᱜ ᱠᱷᱟᱱ ᱫᱚ ᱡᱟᱹᱨᱩᱢ ᱢᱟᱦᱟ ᱥᱮ ᱯᱷᱨᱟᱭᱰᱮ ᱵᱟᱫ ᱠᱟᱛᱮ ᱥᱮᱱᱚᱜ ᱜᱮ ᱱᱟᱯᱟᱭᱚᱜᱼᱟ᱾ ᱪᱤᱠᱟᱹᱛᱮ? ᱤᱱᱟᱹ ᱦᱤᱞᱳᱜ ᱫᱚ ᱵᱟᱠᱷᱳᱞ ᱫᱚ ᱡᱷᱤᱡ ᱵᱟᱝ ᱛᱟᱦᱮᱱᱟ, ᱵᱚᱱᱫᱚ ᱜᱮ ᱛᱟᱦᱮᱱᱟ᱾ ᱠᱟᱸᱫᱷᱟ ᱠᱚᱨᱮᱱᱟᱜ ᱨᱟᱡᱟᱜ ᱡᱤᱱᱤᱥ ᱠᱚ ᱧᱮᱞ ᱠᱷᱚᱱᱮᱢ ᱥᱟᱺᱜᱤᱧᱚᱜᱼᱟ᱾ ᱚᱱᱟᱛᱮ ᱥᱩᱠᱩᱞᱵᱟᱨ ᱵᱟᱫ ᱠᱟᱛᱮ ᱪᱟᱞᱟᱜ ᱜᱮ ᱵᱷᱟᱹᱜᱤᱭᱟ ᱚᱸᱰᱮ ᱫᱚ᱾ ᱮᱱᱠᱷᱟᱱ ᱡᱚᱛᱚ ᱡᱷᱤᱡ ᱠᱚᱜᱼᱟ, ᱚᱸᱰᱮ ᱢᱤᱢᱤᱫᱴᱟᱝ ᱛᱮᱢ ᱧᱮᱞ ᱫᱟᱲᱮᱭᱟᱜᱼᱟ᱾ ᱚᱱᱟ ᱠᱟᱸᱫᱷᱟ ᱨᱮᱢ ᱵᱚᱞᱚᱱᱟ, ᱧᱮᱞ ᱫᱟᱲᱮᱭᱟᱜᱼᱟᱢ᱾ ᱦᱮᱸ, ᱢᱟᱨᱟᱝ ᱦᱚᱯᱚᱱ ᱢᱟᱦᱟᱨᱟᱡᱟ ᱱᱨᱤᱯᱮᱱᱫᱨᱚ ᱫᱚ ᱟᱯᱟᱛ ᱢᱟᱦᱟᱨᱟᱡᱟ ᱱᱟᱨᱮᱱᱫᱨᱚ ᱱᱟᱨᱟᱭᱚᱱ 1863 ᱨᱮ ᱵᱚᱸᱜᱟ ᱮᱱ ᱛᱟᱭᱚᱢ ᱱᱚᱣᱟ ᱜᱟᱹᱫᱤ ᱫᱚᱭ ᱥᱟᱢᱵᱲᱟᱣ ᱠᱮᱫᱟ᱾ ᱱᱩᱭ ᱨᱮᱱ ᱦᱚᱯᱚᱱ ᱨᱟᱡᱮᱱᱫᱨᱚ ᱱᱟᱨᱟᱭᱚᱱ ᱟᱨ ᱡᱤᱛᱮᱱᱫᱨᱚ ᱱᱟᱨᱟᱭᱚᱱ ᱠᱤᱱ ᱛᱟᱦᱮᱸ ᱠᱟᱱᱟ᱾ ᱡᱤᱛᱮᱱᱫᱨᱚ ᱱᱟᱨᱟᱭᱚᱱ ᱜᱮ ᱢᱩᱪᱟᱹᱫ ᱢᱟᱦᱟᱨᱟᱡᱟ ᱞᱮᱠᱟᱛᱮᱭ ᱛᱟᱦᱮᱸ ᱠᱟᱱᱟ᱾ ᱨᱟᱡᱽ ᱟᱹᱨᱤ ᱪᱟᱵᱟᱭᱮᱱ ᱛᱟᱭᱚᱢ 1990 ᱥᱟᱹᱦᱤᱛ ᱨᱮ ᱱᱚᱣᱟ ᱨᱟᱡᱽ ᱫᱚᱞᱟᱱ ᱫᱚ ᱵᱷᱟᱨᱚᱛ ᱥᱚᱨᱠᱟᱨᱮ ᱟᱸᱜᱚᱪ ᱠᱮᱫᱼᱟ᱾ ᱵᱟᱲᱟᱭ ᱠᱟᱜ ᱢᱟᱵᱚᱱ, ᱱᱚᱣᱟ ᱫᱚᱞᱟᱱ ᱨᱮ ᱢᱚᱜᱮ ᱜᱚᱴᱟᱝ ᱠᱟᱸᱫᱷᱟ ᱢᱮᱱᱟᱜᱼᱟ᱾ ᱚᱱᱟᱨᱮ ᱟᱭᱢᱟ ᱞᱮᱠᱟᱱ ᱦᱟᱹᱴᱤᱧ ᱢᱮᱱᱟᱜᱼᱟ᱾ ᱢᱮᱱᱢᱮ bedroom, dining room, dressing room, kitchen room, library, museum, ᱟᱨᱦᱚᱸ ᱟᱭᱢᱟ ᱮᱢᱟᱱ ᱞᱮᱠᱟᱱᱟᱜ ᱨᱩᱢ ᱠᱚ ᱱᱚᱰᱮ ᱢᱮᱱᱟᱜᱼᱟ᱾ ᱫᱮᱞᱟ ᱮᱱᱠᱷᱟᱱ ᱱᱚᱰᱮᱱᱟᱜ ᱠᱷᱟᱴᱚ ᱢᱟᱪᱷᱟ ᱢᱤᱫ ᱨᱤᱯᱳᱨᱴ ᱵᱚᱱ ᱧᱮᱞ ᱜᱚᱫ ᱞᱮᱜᱮ᱾ ᱡᱚᱦᱟᱨ ᱜᱮ ᱥᱟᱱᱟᱢ ᱫᱮᱥ ᱫᱤᱥᱚᱢ ᱱᱤᱭᱩᱡᱽ ᱧᱮᱧᱮᱞᱤᱭᱟᱹ ᱠᱚ᱾ ᱛᱮᱦᱮᱧ ᱫᱚ ᱱᱚᱝᱠᱟᱱ ᱡᱟᱭᱜᱟ ᱨᱮ ᱦᱮᱡ ᱦᱩᱭ ᱟᱠᱟᱱᱟ, ᱡᱟᱦᱟᱸ ᱫᱚ ᱢᱟᱱᱮ ᱥᱮᱫᱟᱭ ᱱᱚᱣᱟ ᱫᱚ ᱨᱟᱡᱽ ᱚᱲᱟᱜ ᱛᱟᱦᱮᱸ ᱠᱟᱱᱟ᱾ ᱢᱟᱦᱟᱨᱟᱡᱟ ᱱᱨᱤᱯᱮᱱᱫᱨᱚ ᱱᱟᱨᱟᱭᱚᱱ ᱡᱟᱦᱟᱸᱭ ᱛᱟᱦᱮᱸ ᱠᱟᱱᱟ, ᱩᱱᱤᱭᱟᱜ ᱱᱚᱣᱟ ᱫᱚ ᱟᱡᱟᱜ ᱥᱟᱥᱚᱱ ᱠᱟᱞ ᱨᱮ ᱱᱚᱣᱟ ᱫᱚ ᱵᱮᱱᱟᱣ ᱟᱠᱟᱱ ᱛᱟᱦᱮᱸᱫ 1887 ᱤᱥᱣᱤ ᱨᱮ᱾ ᱠᱷᱟᱱ ᱱᱚᱣᱟ ᱵᱮᱱᱟᱣ ᱟᱠᱟᱱᱟ, ᱤᱱᱟᱹ ᱛᱟᱭᱚᱢ ᱱᱚᱣᱟ ᱡᱚᱠᱷᱚᱱ ᱨᱟᱡᱽ ᱠᱚ ᱵᱮᱫᱚᱠᱷᱚᱞ ᱠᱮᱫ ᱠᱚᱣᱟ, ᱩᱱᱤ ᱨᱟᱡᱟ ᱛᱟᱭᱚᱢ, ᱤᱱᱟᱹ ᱯᱚᱨᱮ ᱟᱡ ᱨᱤᱱ ᱵᱟᱨᱭᱟ ᱦᱚᱯᱚᱱ, ᱤᱱᱟᱹ ᱯᱚᱨᱮ ᱱᱚᱣᱟ ᱫᱚᱠᱚ ᱵᱮᱫᱚᱠᱷᱚᱞ ᱟᱠᱟᱫ ᱠᱚᱣᱟ 1990 ᱥᱮᱫ᱾ ᱟᱫᱚ ᱱᱚᱜᱼᱚ ᱱᱚᱣᱟ ᱱᱤᱛᱚᱜ ᱫᱚ ᱱᱚᱣᱟ ᱫᱚ ᱥᱚᱨᱠᱟᱨᱮ ᱦᱟᱛᱟᱣ ᱟᱠᱟᱫᱼᱟ, ᱥᱚᱨᱠᱟᱨᱮ ᱫᱚᱠᱷᱚᱞ ᱟᱠᱟᱫᱼᱟ᱾ ᱟᱫᱚ ᱚᱱᱟ ᱠᱳᱪᱵᱤᱦᱟᱨ ᱨᱮ ᱱᱚᱰᱮ ᱫᱚ ᱦᱮᱡ ᱦᱩᱭ ᱟᱠᱟᱱᱟ᱾ ᱟᱫᱚ ᱠᱮᱢᱨᱟᱢᱮᱱ ᱨᱟᱢ ᱦᱚᱨᱤᱡᱚᱱ ᱛᱟᱵᱚᱱ ᱢᱮᱱᱟᱭᱟ, ᱟᱫᱚ ᱩᱱᱤᱜᱮ ᱱᱚᱣᱟ ᱞᱟᱭᱤᱵᱷ ᱮ ᱫᱮᱠᱷᱟᱣ ᱟᱵᱚᱱ ᱠᱟᱱᱟ᱾ राम हरिजन जी, आप पूरा बिल्डिंग को दिखाइए थोड़ा। ᱟᱫᱚ ᱱᱚᱜᱼᱚ ᱱᱚᱝᱠᱟ ᱱᱚᱣᱟ ᱵᱤᱞᱰᱤᱝ ᱵᱚᱱ ᱧᱮᱞᱮᱜᱼᱟ, ᱱᱚᱣᱟ ᱫᱚ ᱱᱨᱤᱯᱮᱱᱫᱨᱚ ᱱᱟᱨᱟᱭᱚᱱᱟᱜ ᱥᱟᱥᱚᱱ ᱠᱟᱞ ᱨᱮ ᱛᱟᱦᱮᱸ ᱠᱟᱱᱟ ᱱᱚᱣᱟ ᱵᱤᱞᱰᱤᱝ ᱫᱚ᱾ 1887 ᱤᱥᱣᱤ ᱨᱮ ᱱᱚᱣᱟ ᱫᱚ ᱦᱩᱭ ᱟᱠᱟᱱᱟ᱾ ᱟᱨ ᱱᱚᱣᱟ ᱫᱚ ᱡᱟᱦᱟᱸ, ᱱᱚᱣᱟ ᱵᱤᱞᱰᱤᱝ ᱡᱟᱦᱟᱸ ᱧᱮᱞᱚᱜ ᱠᱟᱱᱟ, ᱱᱚᱣᱟ ᱫᱚ ᱞᱚᱱᱰᱚᱱ ᱨᱮᱱᱟᱜ ᱢᱮᱱᱟᱜᱼᱟ, ᱚᱸᱰᱮᱱᱟᱜ ᱧᱮᱞ ᱠᱟᱛᱮ ᱱᱚᱣᱟ ᱵᱤᱞᱰᱤᱝ ᱫᱚᱠᱚ ᱵᱮᱱᱟᱣ ᱟᱠᱟᱫᱼᱟ᱾ ᱞᱚᱱᱰᱚᱱ ᱡᱟᱦᱟᱸ ᱤᱝᱞᱮᱱᱰ ᱨᱮ ᱢᱮᱱᱟᱜᱼᱟ, ᱚᱱᱟ ᱧᱮᱞ ᱠᱟᱛᱮ ᱱᱚᱰᱮ ᱫᱚᱠᱚ ᱵᱮᱱᱟᱣ ᱟᱠᱟᱫᱼᱟ᱾ ᱟᱨ ᱱᱚᱜᱼᱚ ᱱᱚᱝᱠᱟ ᱠᱚ ᱵᱮᱱᱟᱣ ᱟᱠᱟᱫᱼᱟ᱾ ᱤᱱᱟᱹ ᱯᱚᱨᱮ ᱠᱚ ᱵᱮᱫᱚᱠᱷᱚᱞ ᱦᱚᱪᱚᱭᱮᱱᱟ᱾ ᱟᱨ ᱱᱚᱜᱼᱚᱭ ᱵᱚᱱ ᱧᱮᱞᱮᱫ ᱜᱮᱭᱟ᱾ ᱟᱫᱚ ᱢᱟ ᱮᱱᱠᱷᱟᱱ ᱟᱨᱦᱚᱸ ᱡᱟᱦᱟᱸᱭ ᱠᱚ ᱦᱤᱡᱩᱜ ᱥᱟᱱᱟ ᱯᱮᱭᱟ, ᱛᱮᱦᱮᱧ ᱫᱚ ᱥᱩᱠᱨᱚᱵᱟᱨ ᱠᱟᱱᱛᱮ ᱱᱚᱣᱟ ᱵᱟᱠᱚ ᱡᱷᱤᱡ ᱟᱠᱟᱫᱼᱟ ᱪᱮᱫ ᱦᱚᱸ᱾ ᱱᱚᱣᱟ ᱵᱟᱠᱚ ᱡᱷᱤᱡ ᱟᱠᱟᱫᱼᱟ, ᱱᱚᱣᱟ ᱥᱤᱧ ᱨᱮᱜᱮ ᱢᱮᱱᱟᱜᱼᱟ᱾ ᱥᱩᱠᱨᱚᱵᱟᱨ ᱵᱟᱫ ᱠᱟᱛᱮ ᱦᱤᱡᱩᱜ ᱯᱮ, ᱡᱟᱦᱟᱸᱭ ᱯᱮ ᱧᱮᱞ ᱥᱟᱱᱟ ᱯᱮᱭᱟ, ᱥᱩᱠᱨᱚᱵᱟᱨ ᱵᱟᱫ ᱠᱟᱛᱮ ᱦᱤᱡᱩᱜ ᱯᱮ, ᱮᱱᱠᱷᱟᱱ ᱚᱲᱟᱜ ᱵᱷᱤᱛᱤᱨ ᱠᱚ ᱧᱮᱞ ᱦᱩᱭᱩᱜᱼᱟ᱾ ᱢᱟᱱᱮ ᱨᱟᱡᱟᱣᱟᱜ ᱥᱟᱯᱟᱵ ᱠᱚ ᱪᱮᱫ ᱛᱟᱦᱮᱸ ᱠᱟᱱᱟ, ᱚᱱᱟ ᱠᱚ ᱥᱟᱱᱟᱢ ᱧᱮᱞ ᱧᱟᱢᱚᱜᱼᱟ᱾ ᱮᱱᱠᱷᱟᱱ ᱢᱟ ᱮᱱᱠᱷᱟᱱ, ᱠᱳᱪᱵᱤᱦᱟᱨ ᱠᱷᱚᱱ ᱤᱧ ᱫᱷᱚᱱᱚᱱᱡᱚᱭ ᱥᱚᱨᱮᱱ, ᱠᱮᱢᱨᱟᱢᱮᱱ ᱨᱟᱢᱪᱚᱸᱫᱽᱨᱚ ᱦᱚᱨᱤᱡᱚᱱ᱾ ᱢᱟ ᱡᱚᱦᱟᱨ ᱜᱮ᱾ ᱟᱨ ᱱᱚᱜᱼᱚ ᱱᱚᱣᱟ ᱡᱟᱦᱟᱸ ᱵᱚᱱ ᱧᱮᱞᱮᱜᱼᱟ, ᱱᱚᱣᱟ ᱫᱚ ᱠᱩᱰᱟᱹᱢ ᱯᱟᱦᱴᱟ ᱠᱟᱱᱟ᱾ ᱱᱚᱣᱟ ᱫᱚ ᱠᱩᱰᱟᱹᱢ ᱯᱟᱦᱴᱟ᱾ ᱢᱟᱲᱟᱝ ᱡᱟᱦᱟᱸᱧ ᱫᱮᱠᱷᱟᱣᱟᱫ ᱯᱮᱭᱟ, ᱚᱱᱟ ᱫᱚ ᱯᱷᱨᱚᱱᱴ ᱯᱟᱦᱴᱟ, ᱥᱟᱢᱟᱝ ᱯᱟᱦᱴᱟᱧ ᱫᱮᱠᱷᱟᱣᱟᱫ ᱯᱮᱭᱟ᱾ ᱟᱨ ᱚᱱᱟ ᱥᱟᱢᱟᱝ ᱯᱟᱦᱴᱟ ᱟᱨ ᱠᱩᱰᱟᱹᱢ ᱯᱟᱦᱴᱟ ᱥᱚᱢᱟᱱ ᱜᱮ ᱧᱮᱞᱚᱜ ᱠᱟᱱᱟ᱾ ᱱᱚᱜᱼᱚ ᱱᱚᱝᱠᱟ ᱧᱮᱞ ᱞᱮᱠᱷᱟᱱ, ᱱᱤᱡᱮᱛᱮ ᱪᱟᱞᱟᱣ ᱠᱟᱛᱮ ᱯᱮ ᱧᱮᱞ ᱞᱮᱠᱷᱟᱱ ᱟᱹᱰᱤ ᱱᱟᱯᱟᱭ ᱵᱩᱡᱷᱟᱹᱜᱼᱟ, ᱟᱹᱰᱤ ᱪᱚᱨᱚᱠ ᱵᱩᱡᱷᱟᱹᱜᱼᱟ᱾ ᱮᱱᱠᱷᱟᱱ ᱱᱚᱣᱟ ᱡᱟᱭᱜᱟ ᱡᱟᱦᱟᱸ ᱢᱮᱱᱟᱜᱼᱟ, ᱱᱚᱣᱟ ᱫᱚ 5100, ᱢᱟᱱᱮ 5100 ᱵᱚᱨᱜᱚ ᱯᱷᱤᱴ ᱛᱟᱞᱟᱨᱮ ᱢᱮᱱᱟᱜᱼᱟ᱾ ᱱᱚᱣᱟ ᱩᱱ ᱢᱟᱨᱟᱝ ᱮᱨᱤᱭᱟ ᱢᱮᱱᱟᱜᱼᱟ ᱱᱚᱣᱟ, ᱚᱱᱟ ᱵᱷᱤᱛᱨᱤ ᱨᱮ ᱱᱚᱣᱟ ᱫᱚ ᱢᱮᱱᱟᱜᱼᱟ᱾ ᱱᱚᱣᱟ ᱵᱚᱱ ᱧᱮᱞ ᱧᱟᱢᱮᱫ ᱜᱮᱭᱟ, ᱱᱚᱜᱼᱚ ᱱᱚᱝᱠᱟ ᱢᱮᱱᱟᱜᱼᱟ᱾ ᱱᱚᱜᱼᱚᱭ ᱟᱨᱦᱚᱸ ᱟᱹᱰᱤ ᱢᱟᱨᱟᱝ ᱮᱨᱤᱭᱟ, ᱱᱚᱣᱟ ᱫᱚ ᱧᱮᱞ ᱪᱟᱞᱟᱣ ᱠᱟᱛᱮ ᱵᱚᱱ ᱧᱮᱞ ᱫᱟᱲᱮᱭᱟᱜᱼᱟ, ᱡᱟᱦᱟᱸᱭ ᱠᱚ ᱥᱚᱠᱠᱷᱚᱢ ᱢᱮᱱᱟᱜ ᱵᱚᱱᱟ᱾